ନିଅ। ମାନି ନିଅ, ମାନି ନିଅ। ଆମର ଦାବି, ନ୍ୟାଯ୍ୟ ଦାବି, ସରକାର ତୁମେ ମାନି ନିଅ। ମାନି ନିଅ, ମାନି ନିଅ। ନ ମାନିଲେ ନିଆଁ ଜଳିବ। ନିଆଁ ଜଳିବ, ନିଆଁ ଜଳିବ। ଝାରଖଣ୍ଡ ମୁକ୍ତି ମୋର୍ଚ୍ଚା ᱢᱚᱭᱩᱨᱵᱷᱚᱸᱡᱽ ᱠᱚᱢᱤᱴᱤ ᱯᱟᱥᱴᱟ ᱠᱷᱚᱱ NH 49 ᱠᱟᱹᱢᱤ ᱞᱚᱜᱚᱱ ᱦᱩᱭᱩᱜ ᱞᱟᱹᱜᱤᱫ ᱛᱮ ᱛᱮᱦᱮᱧ 3 ᱜᱷᱚᱱᱴᱟ ᱨᱟᱡᱽ ᱨᱟᱥᱛᱟ ᱠᱚ ᱡᱟᱸᱜᱮ ᱫᱟᱨᱟᱢ ᱠᱮᱜᱼᱟ᱾ ᱡᱚᱛᱚ ᱦᱚᱲ ᱜᱮᱯᱮ ᱵᱟᱲᱟᱭᱟ, NH 49, ᱡᱟᱦᱟᱸ ᱫᱚ ᱵᱤᱥᱩᱭ ᱠᱷᱚᱱ ᱵᱟᱝᱨᱤᱯᱚᱥᱤ ᱦᱚᱨ, ᱢᱤᱫ ᱥᱮᱨᱢᱟ ᱠᱷᱚᱱ ᱡᱟᱹᱥᱛᱤ ᱦᱩᱭᱱᱟ ᱠᱟᱹᱢᱤ ᱪᱟᱹᱞᱩ ᱟᱠᱟᱱᱟ, ᱡᱟᱦᱟᱸ ᱠᱷᱟᱹᱛᱤᱨ ᱛᱮ ᱟᱭᱢᱟ ᱜᱟᱱ ᱮᱠᱥᱤᱰᱮᱱᱴ ᱥᱟᱶ ᱥᱟᱶᱛᱮ ᱚᱱᱟ ᱴᱚᱴᱷᱟ ᱨᱤᱱ ᱦᱚᱲ ᱫᱷᱩᱲᱤ ᱫᱷᱩᱣᱟᱹ ᱠᱚ ᱡᱚᱢᱮᱜᱼᱟ᱾ ᱚᱱᱟ ᱠᱟᱹᱢᱤ ᱵᱟᱹᱭ ᱵᱟᱹᱭ ᱛᱮ ᱪᱟᱹᱞᱩᱜ ᱠᱟᱱ ᱠᱷᱟᱹᱛᱤᱨ ᱛᱮ ᱡᱷᱟᱨᱠᱷᱚᱸᱰ ᱢᱩᱠᱛᱤ ᱢᱳᱨᱪᱟ ᱢᱚᱭᱩᱨᱵᱷᱚᱸᱡᱽ ᱠᱚᱢᱤᱴᱤ ᱯᱟᱥᱴᱟ ᱠᱷᱚᱱ ᱛᱮᱦᱮᱧᱚᱜ ᱥᱮᱛᱟᱜ 11ᱴᱟ ᱠᱷᱚᱱ 2ᱴᱟ ᱫᱷᱟᱹᱨᱤᱡ NH 49 ᱠᱷᱚᱲᱚᱢᱵᱮᱲᱟ ᱯᱚᱧᱪᱟᱭᱮᱛ ᱚᱯᱷᱤᱥ ᱥᱟᱢᱱᱟ ᱨᱮ 3 ᱜᱷᱚᱱᱴᱟ ᱫᱷᱟᱹᱨᱤᱡ ᱨᱟᱡᱽ ᱨᱟᱥᱛᱟ ᱠᱚ ᱡᱟᱢ ᱠᱚ ᱫᱚᱦᱚ ᱞᱮᱫᱼᱟ᱾ ᱚᱱᱟ ᱦᱚᱨᱛᱮ ᱦᱤᱡᱩᱜ ᱥᱮᱱᱚᱜ ᱠᱚ ᱡᱮᱛᱮᱭᱟᱜ ᱴᱷᱚᱯ ᱩᱛᱟᱹᱨ ᱞᱮᱱᱟ᱾ ᱯᱨᱚᱥᱟᱥᱚᱱ ᱯᱟᱥᱴᱟ ᱠᱷᱚᱱ ᱯᱨᱚᱛᱤᱥᱨᱩᱛᱤ ᱧᱟᱢ ᱛᱟᱭᱚᱢ NH 49 ᱨᱮ ᱡᱟᱦᱟᱸ ᱡᱟᱸᱜᱮ ᱫᱟᱨᱟᱢ ᱞᱮᱫᱼᱟ ᱠᱚ, ᱚᱱᱟ ᱠᱷᱚᱱ ᱠᱚ ᱦᱟᱴᱟᱣ ᱟᱠᱟᱱᱟ᱾ ᱟᱨ ᱱᱚᱣᱟ ᱡᱟᱸᱜᱮ ᱫᱟᱨᱟᱢ ᱠᱟᱹᱢᱤ ᱦᱚᱨᱟ ᱨᱮ ᱡᱷᱟᱨᱠᱷᱚᱸᱰ ᱢᱩᱠᱛᱤ ᱢᱳᱨᱪᱟ ᱢᱚᱭᱩᱨᱵᱷᱚᱸᱡᱽ ᱡᱤᱞᱟ ᱥᱚᱵᱷᱟᱯᱚᱛᱤ ᱨᱟᱡᱟ ᱦᱮᱢᱵᱨᱚᱢ ᱥᱟᱶ ᱥᱟᱶᱛᱮ ᱜᱚᱢᱦᱟ ᱥᱤᱝ ᱯᱩᱨᱛᱤ, ᱡᱤᱞᱟ ᱥᱚᱢᱯᱟᱫᱚᱠ ᱥᱚᱭᱲᱮᱱᱫᱨᱚ ᱦᱮᱢᱵᱨᱚᱢ, ᱵᱷᱩᱵᱚᱱ ᱴᱩᱰᱩ, ᱡᱤᱞᱟ ᱯᱚᱨᱤᱥᱚᱫ ᱢᱤᱱᱟ ᱥᱚᱨᱮᱱ, ᱵᱤᱫᱩᱥᱢᱤᱛᱟ ᱫᱮᱣ, ᱥᱤᱛᱚᱞ ᱠᱤᱥᱠᱩ ᱮᱢᱟᱱ ᱠᱚ ᱥᱮᱴᱮᱨ ᱠᱟᱛᱮ ᱱᱚᱣᱟ ᱡᱟᱸᱜᱮ ᱫᱟᱨᱟᱢ ᱠᱟᱹᱢᱤ ᱦᱚᱨᱟ ᱠᱚ ᱛᱚᱨᱟᱣ ᱞᱮᱫᱼᱟ᱾ ᱪᱚᱞᱚ ᱛᱚᱵᱮ ᱚᱱᱟ ᱨᱮᱭᱟᱜ ᱡᱷᱚᱞᱚᱠ ᱜᱮᱵᱚ ᱧᱮᱞ ᱞᱮᱜᱮ᱾ ᱱᱚᱰᱮ ᱠᱷᱚᱱ ᱟᱵᱚ ᱫᱚᱨᱠᱟᱨ ᱯᱟᱲᱟᱜᱼᱟ, ᱱᱚᱣᱟ ᱡᱚᱛᱚ ᱫᱤᱱ ᱞᱟᱹᱜᱤᱫ ᱵᱚ ᱵᱚᱱᱫᱟ᱾ ᱡᱟᱦᱟᱸ ᱞᱮᱠᱟ ᱦᱚᱲ ᱠᱚ ᱦᱟᱨᱠᱮᱛᱚᱜ ᱠᱟᱱᱟ ᱱᱚᱰᱮ, ᱚᱱᱟ ᱫᱚ ᱱᱤᱛᱚᱜ ᱩᱱᱟᱹᱜ ᱫᱤᱱ ᱦᱩᱭᱱᱟ, ᱫᱤᱱ ᱠᱚᱞᱮᱠᱴᱚᱨ ᱱᱚᱝᱠᱟᱛᱮ ᱦᱤᱡᱩᱜ ᱥᱮᱱᱚᱜ ᱠᱟᱱᱟ, ᱩᱱᱤ ᱵᱟᱭ ᱧᱮᱞ ᱧᱟᱢ ᱫᱟᱲᱮᱭᱟᱜ ᱠᱟᱱᱟ᱾ ᱯᱨᱚᱥᱟᱥᱚᱱᱤᱠ ᱵᱷᱟᱵᱮ ᱥᱟᱯᱳᱨᱴ ᱵᱟᱠᱚ ᱮᱢᱟ ᱵᱚᱱ ᱠᱟᱱᱟ᱾ ᱱᱩᱠᱩ ᱠᱚᱨᱞᱚ, ᱱᱩᱠᱩ ᱥᱮᱛᱟ ᱞᱮᱠᱟ ᱠᱚ ᱦᱮᱡ ᱟᱠᱟᱱᱟ, ᱱᱩᱠᱩ ᱟᱵᱚ ᱚᱨᱚ᱾ ᱦᱚᱞᱟ ᱢᱟᱦᱫᱮᱨ ᱯᱟᱨᱢᱤᱥᱚᱱ ᱢᱮᱛᱟᱣ ᱠᱟᱱᱟ, ᱱᱟᱥᱮᱱᱟᱜ ᱥᱟᱭᱤᱰ ᱨᱮ ᱫᱷᱟᱨᱟᱭᱟ, ᱟᱸᱡᱚᱢ ᱵᱟᱠᱚ ᱟᱸᱡᱚᱢᱮᱜᱼᱟ᱾ ᱢᱟ ᱛᱚᱵᱮ ᱱᱤᱛ ᱫᱚ ᱢᱟ ᱦᱟᱱᱮ ᱦᱟᱱᱠᱟ ᱟᱠᱟᱱᱟ᱾ ᱠᱚᱱᱴᱨᱟᱠᱴᱚᱨ ᱱᱩᱭ ᱢᱮᱛᱟᱭ ᱠᱟᱱᱟ ᱢᱮᱱ ᱢᱮᱱᱛᱮ ᱛᱮᱦᱮᱧ ᱪᱮᱫ ᱞᱮᱠᱟᱨᱮ ᱫᱟᱜ ᱮ ᱱᱟᱥᱮᱱᱟᱜ ᱫᱩᱞ ᱟᱠᱟᱫ, ᱵᱟᱠᱷᱟᱱ ᱫᱷᱩᱣᱟᱹ ᱜᱮ ᱚᱴᱟᱝᱚᱜ ᱠᱟᱱᱟ᱾ ᱱᱚᱜᱼᱚ ᱱᱚᱣᱟ ᱦᱟᱱᱮ ᱪᱮᱫ ᱢᱮᱱᱟᱜ ᱠᱟᱫᱟ, ᱛᱟᱲᱟᱢ ᱦᱚᱸ ᱱᱚᱣᱟ ᱞᱚᱴᱚ ᱯᱚᱴᱚ ᱪᱟᱵᱟᱭᱮᱱᱟ᱾ ᱟᱨ ᱜᱟᱹᱰᱤ ᱦᱚᱸ ᱡᱩᱫᱤ ᱮᱢᱚᱜ ᱥᱟᱱᱟᱭᱮᱫ ᱢᱮᱭᱟ ᱫᱟᱜ, ᱜᱚᱴᱟ ᱵᱟᱢ ᱮᱢᱮᱜᱼᱟ, ᱩᱱᱫᱤᱱ ᱫᱚ ᱚᱠᱟᱨᱮᱢ ᱛᱟᱦᱮᱸ ᱠᱟᱱᱟ ᱫᱟᱜ ᱮᱢᱚᱜ ᱞᱟᱜᱟᱫ? ᱮ ᱵᱟᱹᱵᱩ, ᱱᱚᱣᱟ ᱫᱚ ᱤᱭᱟᱹ ᱜᱮᱭᱟ ᱵᱟᱹᱵᱩ, ᱪᱟᱸᱜᱟ ᱜᱮᱭᱟ, ᱪᱟᱸᱜᱟ ᱪᱟᱸᱜᱟ ᱜᱮᱭᱟ᱾ ᱡᱚᱦᱟᱨ ᱜᱮ, ᱥᱟᱸᱜᱮ ᱠᱚ ᱢᱤᱥᱤ ᱠᱚ, ᱢᱟᱹᱭ ᱠᱚ, ᱵᱟᱹᱵᱩ ᱠᱚ᱾ ᱟᱨ ᱛᱮᱥᱤᱧ ᱠᱷᱚᱲᱚᱝ ᱜᱚᱲᱟ ᱨᱮ ᱡᱟᱦᱟᱸ ᱞᱮᱠᱟ ᱛᱮᱥᱤᱧ ᱯᱩᱞᱤᱥ ᱞᱮᱠᱟ ᱟᱞᱮ ᱞᱮ ᱮᱥᱮᱫ ᱮᱱᱟ᱾ ᱪᱮᱫᱟᱜ ᱨᱮᱭᱟᱜ ᱞᱮ ᱮᱥᱮᱫ ᱮᱱᱟ ᱡᱮ ᱟᱵᱚ ᱦᱚᱱ ᱠᱚ, ᱡᱮ ᱟᱞᱮ ᱠᱚ, ᱢᱟᱹᱭ ᱠᱚ, ᱵᱩᱲᱦᱤ ᱠᱚ, ᱡᱮ ᱫᱷᱩᱲᱤ ᱛᱮ ᱢᱮᱫ ᱨᱮ ᱵᱚᱞᱚᱭᱮᱱ ᱨᱮ, ᱜᱟᱹᱰᱤ ᱚᱯᱟ ᱴᱷᱚᱠᱚᱨ ᱛᱮ ᱨᱮᱫᱚ, ᱮᱱ ᱥᱚᱢᱚᱭ ᱨᱮ ᱢᱤᱫ ᱦᱚᱲ ᱮᱠᱥᱤᱰᱮᱱᱴ ᱮᱱ ᱨᱮᱫᱚ ᱪᱮᱫᱟᱜ ᱪᱤᱠᱟᱹᱭᱟ? ᱚᱣᱟᱜ ᱦᱚᱣᱟᱜ ᱵᱷᱩᱞ᱾ ᱱᱤᱛᱚᱝ ᱫᱚ ᱠᱟᱯᱮ ᱧᱮᱞᱮᱫ ᱛᱟᱱᱟ, ᱪᱤᱠᱟᱹᱛᱮ ᱯᱮ ᱥᱮᱱᱮᱫ ᱛᱟᱱᱟ? ᱤᱱᱟᱹ ᱫᱚ ᱜᱟᱹᱰᱤ ᱦᱚᱣᱟᱜ ᱵᱷᱩᱞ᱾ ᱟᱨ ᱛᱩᱢᱮ ᱢᱟᱱᱤ ᱱᱤᱭᱚ᱾ ମାନି ନିଅ, ମାନି ନିଅ। ଆମର ଦାବି ସରକାର ମସଜିଦ ମାନି ନିଅ। ମାନି ନିଅ, ମାନି ନିଅ। ଜୟ ଝାଡ଼ଖଣ୍ଡ। ଜୟ ଝାଡ଼ଖଣ୍ଡ। ଆମର ଦାବି ନ୍ୟାଯ୍ୟ ଦାବି ସରକାର ତୁମେ ମାନି ନିଅ। ମାନି ନିଅ, ମାନି ନିଅ। ମାନି ନିଅ। ଆମର ଦାବି ନ୍ୟାଯ୍ୟ ଦାବି ସରକାର ତୁମେ ମାନି ନିଅ। ମାନି ନିଅ, ମାନି ନିଅ। ଆମର ଦାବି ନ୍ୟାଯ୍ୟ ଦାବି ସରକାର ତୁମେ ମାନି ନିଅ। ମାନି ନିଅ, ମାନି ନିଅ।